ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱟᱱᱮ, ᱢᱮᱫ ᱠᱷᱚᱱ ᱢᱮᱫ ᱫᱟᱜ ᱢᱟ ᱵᱟᱭ ᱥᱟᱢᱲᱟᱜ ᱠᱟᱱ ᱜᱮᱭᱟ, ᱮᱱ ᱨᱮᱦᱚᱸ ᱠᱟᱹᱡ ᱫᱷᱟᱨᱟ ᱟᱯᱮ ᱠᱚ ᱛᱟᱞᱟᱨᱮ ᱢᱤᱫ ᱵᱟᱨ ᱠᱟᱛᱷᱟ ᱞᱟᱹᱭ ᱥᱟᱱᱟᱭᱮᱫ ᱞᱤᱧᱟ᱾ ᱡᱮ ᱟᱵᱚᱭᱤᱡ ᱢᱟᱥᱟᱝ ᱦᱟᱸᱥᱫᱟ, ᱡᱟᱦᱟᱸᱭ ᱟᱵᱚᱭᱤᱡ ᱜᱟᱭᱱᱟᱦᱟᱨ ᱛᱟᱦᱮᱸ ᱠᱟᱱᱟᱭ, ᱩᱱᱤ ᱢᱟ ᱱᱟᱦᱟᱜ ᱵᱟᱲᱟᱭ ᱠᱮᱫ ᱜᱮᱭᱟ ᱵᱚ, ᱵᱚᱸᱜᱟ ᱛᱟᱞᱟᱭᱮᱱᱟᱭ 26 ᱛᱟᱹᱨᱤᱠᱷ ᱦᱤᱞᱳᱜ, ᱨᱚᱵᱤᱵᱟᱨ ᱦᱤᱞᱳᱜ᱾ ᱟᱫᱚ ᱱᱩᱠᱤᱱ ᱥᱤᱢᱟᱹᱞ ᱫᱟᱫᱟ ᱛᱟᱹᱠᱤᱱ ᱢᱮᱱᱟᱜ ᱠᱤᱱᱟ, ᱟᱨ ᱱᱩᱠᱤᱱ ᱫᱚ ᱱᱟᱦᱟᱜ ᱢᱟᱥᱟᱝᱤᱡ ᱣᱟᱭᱤᱯ ᱠᱟᱱᱟ, ᱱᱩᱭ ᱫᱚ ᱱᱟᱦᱟᱜ ᱦᱚᱯᱚᱱ ᱠᱟᱱ ᱛᱟᱭᱟ᱾ ᱟᱫᱚ ᱡᱚᱛᱚ ᱦᱚᱲ ᱜᱮᱵᱚ ᱟᱸᱡᱚᱢ ᱟᱠᱟᱫ ᱜᱮ ᱛᱟᱭᱟ ᱥᱮᱨᱮᱧ ᱠᱚ, ᱟᱨ ᱵᱚ ᱥᱟᱨᱦᱟᱣ ᱟᱹᱜᱩ ᱟᱠᱟᱫᱮ ᱜᱮᱭᱟ᱾ ᱡᱟᱦᱟᱸ ᱛᱤᱱᱟᱹᱜ ᱜᱮ ᱢᱮᱱᱟᱜ ᱯᱮᱭᱟ, ᱫᱟᱭᱟ ᱫᱩᱞᱟᱹᱲ ᱩᱱᱤ ᱪᱮᱛᱟᱱ ᱨᱮ ᱱᱤᱛᱚᱜ ᱦᱚᱸ ᱢᱮᱱᱟᱜ ᱜᱮ ᱛᱟᱯᱮᱭᱟ᱾ ᱟᱨ ᱟᱥᱟᱭᱟᱞᱤᱧ ᱡᱟᱣ ᱡᱟᱣ ᱫᱷᱟᱹᱵᱤᱡ ᱜᱮ ᱛᱟᱦᱮᱱᱟ, ᱡᱟᱦᱟᱸ ᱛᱤᱱᱟᱹᱜ ᱫᱤᱱ ᱟᱡᱟᱜ ᱱᱚᱣᱟ ᱫᱷᱟᱹᱨᱛᱤ ᱨᱮ ᱟᱡᱟᱜ ᱥᱮᱨᱮᱧ ᱨᱮᱱᱟᱜ ᱨᱟᱹᱲ ᱟᱲᱟᱝ, ᱟᱡᱟᱜ ᱟᱲᱟᱝ ᱛᱟᱭ ᱛᱟᱦᱮᱱᱟ᱾ ᱚᱱᱟ ᱠᱚ ᱤᱫᱤ ᱛᱮ ᱟᱹᱞᱤᱧᱟᱜ ᱢᱤᱫᱴᱟᱝ ᱱᱮᱦᱚᱨ, ᱱᱚᱣᱟ ᱟᱹᱠᱤᱱᱟᱜ ᱚᱲᱟᱜ ᱨᱮᱱᱟᱜ ᱦᱚᱸ ᱠᱟᱹᱡ ᱯᱚᱨᱤᱥᱛᱷᱤᱛᱤ ᱠᱚ ᱠᱟᱹᱡ ᱠᱷᱟᱨᱟᱯ ᱜᱮᱭᱟ, ᱟᱨ ᱚᱱᱟ ᱠᱚ ᱤᱫᱤ ᱛᱮ ᱟᱹᱠᱤᱱ ᱱᱤᱛᱚᱜ ᱱᱚᱣᱟ ᱠᱚ ᱚᱲᱟᱜ ᱥᱚᱝᱥᱟᱨ ᱨᱮ ᱟᱹᱠᱤᱱ ᱵᱟᱨ ᱦᱚᱲ ᱥᱩᱢᱩᱝ ᱜᱮ ᱮᱸᱜᱟ ᱦᱚᱯᱚᱱᱮ ᱵᱟᱹᱜᱤᱭᱟᱜ ᱠᱤᱱᱟ᱾ ᱡᱚᱦᱟᱨ, ᱥᱟᱭ ᱥᱟᱭ ᱡᱚᱦᱟᱨ ᱟᱯᱮᱭᱟᱜ ᱵᱟᱦᱟ ᱡᱟᱝ ᱨᱮ ᱪᱮ ᱟᱯᱮᱭᱟᱜ ᱩᱢᱩᱞ ᱨᱮ ᱟᱭᱢᱟ ᱟᱭᱢᱟ ᱡᱚᱦᱟᱨ᱾ ᱟᱨ ᱟᱹᱞᱤᱧ ᱫᱚ ᱥᱤᱢᱟᱹᱞ ᱴᱩᱰᱩ ᱞᱤᱧ ᱢᱮᱱᱮᱫᱼᱟ ᱡᱮ ᱱᱚᱜᱼᱚᱭ ᱜᱚᱛᱚ ᱨᱚᱵᱤᱵᱟᱨ ᱪᱟᱞᱟᱣᱮᱱᱟ ᱤᱝᱨᱮᱡᱤ ᱢᱟᱹᱦᱤᱛ 26 ᱛᱟᱹᱨᱤᱠᱷ, ᱟᱨ ᱵᱟᱭ ᱠᱮᱫᱮᱭᱟᱞᱮ ᱥᱳᱢᱵᱟᱨ 27 ᱛᱟᱹᱨᱤᱠᱷ, ᱤᱝᱨᱮᱡᱤ ᱢᱟᱹᱦᱤᱛ 27 ᱛᱟᱹᱨᱤᱠᱷ ᱚᱲᱟᱜ ᱫᱩᱣᱟᱹᱨ ᱞᱮ ᱧᱟᱢ ᱟᱫᱮᱭᱟ᱾ ᱟᱨ ᱚᱱᱟ ᱤᱫᱤ ᱠᱟᱛᱮ ᱟᱹᱞᱤᱧ ᱢᱤᱫᱴᱟᱝ ᱫᱚ ᱢᱤᱫᱴᱟᱝ ᱥᱤᱥᱥᱚ ᱛᱟᱦᱮᱸ ᱠᱟᱱᱟ, ᱟᱨ ᱥᱤᱥᱥᱚ ᱫᱤᱭᱮ ᱜᱮ ᱟᱹᱞᱤᱧ ᱫᱚᱭ ᱥᱟᱨᱦᱟᱣ ᱞᱤᱧᱟ, ᱜᱩᱨᱩ ᱢᱮᱱᱛᱮ ᱦᱚᱸᱭ ᱢᱟᱱᱟᱣ ᱞᱤᱧᱟ, ᱟᱨ ᱥᱟᱹᱜᱟᱹᱭ ᱛᱮᱫᱚ ᱟᱹᱞᱤᱧ ᱫᱚᱭ ᱢᱟᱢᱚ ᱟᱹᱞᱤᱧᱟ᱾ ᱟᱨ ᱱᱤᱛᱚᱜ ᱫᱚ ᱦᱳᱭ, ᱟᱹᱞᱤᱧ ᱦᱚᱸ ᱵᱷᱟᱹᱜᱽᱱᱟᱹ ᱢᱮᱱᱛᱮ ᱜᱮᱞᱤᱧ ᱢᱟᱱᱟᱣ ᱟᱹᱜᱩ ᱞᱮᱫ ᱛᱟᱦᱮᱸ ᱫᱚ᱾ ᱟᱨ ᱱᱤᱛᱚᱝ ᱫᱚ ᱟᱵᱚ ᱛᱟᱞᱟᱨᱮ ᱵᱟᱹᱱᱩᱜ ᱟᱠᱟᱫᱮᱭᱟ, ᱟᱨ ᱢᱮᱱ ᱜᱟᱱᱚᱜᱼᱟ ᱡᱮ ᱡᱚᱛᱚ ᱦᱚᱲ ᱜᱮ ᱩᱱᱤᱭᱟᱜ ᱧᱩᱛᱩᱢ ᱛᱮ 2 ᱢᱤᱱᱤᱴ ᱜᱟᱱ ᱢᱚᱱ ᱵᱚᱱ ᱫᱚᱦᱚᱭ ᱢᱟ ᱢᱮᱱᱛᱮ ᱤᱧ ᱟᱥᱟᱭᱟ᱾ ᱚᱱᱟ ᱠᱟᱛᱷᱟ ᱜᱮ ᱟᱯᱮ ᱴᱷᱮᱱ ᱟᱨᱫᱟᱥ᱾ ᱟᱨ ᱛᱟᱯᱚᱨᱮ ᱱᱤᱭᱟᱹ ᱠᱟᱛᱷᱟ ᱢᱮᱱ ᱦᱩᱭᱩᱜ ᱠᱟᱱᱟ, ᱱᱚᱣᱟ ᱠᱟᱨᱚᱱ ᱦᱩᱭᱩᱜ ᱠᱟᱱᱟ ᱡᱮ ᱵᱟᱝᱜᱮ ᱱᱤᱛᱚᱝ ᱫᱚ ᱱᱩᱠᱤᱱ ᱫᱚ ᱵᱟᱹᱜᱤᱭᱟᱫ ᱠᱤᱱᱟ᱾ ᱟᱜᱮ ᱠᱚᱫᱚ ᱯᱮ ᱦᱚᱲ ᱠᱚ ᱛᱟᱦᱮᱸ ᱠᱟᱱᱟ, ᱢᱤᱫᱴᱟᱝ ᱜᱤᱫᱽᱨᱟᱹ ᱛᱟᱭ ᱢᱮᱱᱟᱭᱟ, ᱩᱱᱤ ᱫᱚ ᱤᱧᱤᱡ ᱜᱚᱲᱚᱢ ᱠᱚᱲᱟ ᱠᱟᱱᱟᱭ᱾ ᱟᱨ ᱡᱟᱦᱟᱸᱭ ᱟᱡ ᱵᱟᱹᱦᱩ ᱢᱮᱱᱟᱜ ᱟᱠᱟᱫᱮᱭᱟ, ᱩᱱᱤ ᱫᱚ ᱤᱧᱤᱡ ᱠᱤᱢᱤᱱ ᱦᱚᱸᱭ ᱠᱟᱱᱟ ᱟᱨ ᱤᱧᱤᱡ ᱜᱤᱫᱽᱨᱟᱹ ᱦᱚᱸᱭ ᱠᱟᱱᱟ᱾ ᱪᱟᱞᱟᱣᱮᱱ 26 ᱡᱩᱞᱟᱭ 2020 ᱨᱚᱵᱤᱵᱟᱨ ᱧᱤᱫᱟᱹ 10:30 ᱵᱟᱡᱮ ᱥᱮᱨᱮᱧ ᱥᱤᱠᱟᱹᱨᱤᱭᱟᱹ ᱢᱟᱥᱟᱝ ᱦᱟᱸᱥᱫᱟ ᱟᱡᱟᱜ ᱦᱚᱲᱢᱚ ᱠᱷᱚᱱ ᱡᱤᱣᱤ ᱥᱟᱶᱦᱮᱫ ᱵᱟᱭ ᱵᱟᱭ ᱛᱮ ᱡᱟᱭᱡᱩᱜᱽ ᱞᱟᱹᱜᱤᱫ ᱱᱚᱣᱟ ᱫᱷᱟᱹᱨᱛᱤᱯᱩᱨᱤ ᱠᱷᱚᱱ ᱥᱚᱨᱚᱜᱽᱯᱩᱨᱤ ᱛᱮᱭ ᱚᱴᱟᱝ ᱪᱟᱞᱟᱣᱮᱱᱟ᱾ ᱟᱹᱠᱤᱱ ᱨᱮᱱ ᱵᱟᱹᱦᱩ ᱪᱤᱛᱟᱹ ᱦᱟᱸᱥᱫᱟ, ᱵᱟᱹᱵᱩ ᱢᱚᱦᱮᱱᱫᱨᱚ ᱦᱟᱸᱥᱫᱟ ᱟᱨ ᱥᱟᱶᱛᱮ ᱟᱵᱚ ᱥᱟᱱᱟᱢ ᱠᱚ ᱫᱩᱠ ᱯᱮᱨᱮᱡ ᱫᱩᱠ ᱵᱟᱹᱜᱤ ᱠᱟᱛᱮ ᱠᱤᱱ ᱪᱟᱞᱟᱣ ᱥᱟᱺᱜᱤᱧ ᱮᱱᱟ᱾ ᱚᱱᱟᱛᱮ ᱮᱨᱟ ᱦᱚᱯᱚᱱ ᱫᱩᱠ ᱢᱩᱦᱤᱢ ᱠᱷᱚᱱ ᱚᱣᱟᱨ ᱨᱟᱠᱟᱵ ᱞᱟᱹᱜᱤᱫ ᱟᱵᱚ ᱥᱟᱱᱟᱢ ᱦᱚᱲ ᱴᱷᱮᱱ ᱠᱤᱱ ᱟᱸᱥ ᱠᱤᱱ ᱫᱚᱦᱚ ᱠᱮᱜᱼᱟ ᱡᱮ ᱜᱚᱲᱚ ᱥᱚᱯᱚᱦᱚᱫ ᱮᱢ ᱠᱟᱛᱮ ᱢᱟᱥᱟᱝ ᱦᱟᱸᱥᱫᱟ ᱛᱤᱠᱤᱱᱟᱜ ᱢᱟᱹᱱ ᱵᱚᱱ ᱫᱚᱦᱚᱭ ᱢᱟ᱾ ᱥᱟᱨᱱᱟ ᱴᱩᱰᱮ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱴᱷᱮᱱ ᱟᱨᱫᱟᱥ ᱡᱮ ᱡᱟᱦᱟᱸᱭ ᱜᱮ ᱱᱤᱡᱮᱨᱟᱜ ᱜᱚᱲᱚ ᱛᱮ ᱡᱟᱦᱟᱸ ᱜᱮᱯᱮ ᱜᱚᱲᱚ ᱫᱟᱲᱮᱭᱟᱠᱚᱣᱟ, ᱢᱟᱥᱟᱝ ᱦᱟᱸᱥᱫᱟ ᱨᱤᱱ ᱯᱚᱨᱤᱵᱟᱨ ᱯᱮ ᱜᱚᱲᱚ ᱥᱚᱯᱚᱦᱚᱫ ᱠᱤᱱᱟ ᱟᱨ ᱟᱵᱚ ᱥᱚᱢᱟᱡᱽ ᱨᱮᱱᱟᱜ ᱧᱩᱛᱩᱢ ᱵᱚᱱ ᱨᱟᱠᱟᱵ ᱢᱟ᱾ ᱢᱟᱥᱟᱝ ᱦᱟᱸᱥᱫᱟ ᱚᱲᱟᱜ ᱦᱚᱲ ᱯᱟᱦᱴᱟ ᱥᱮᱫ ᱠᱷᱚᱱ ᱢᱤᱫ ᱵᱮᱝᱠ ᱚᱯᱷ ᱤᱱᱰᱤᱭᱟ ᱨᱮᱱᱟᱜ ᱮᱠᱟᱣᱩᱱᱴ ᱱᱚᱢᱵᱚᱨ ᱡᱟᱹᱨᱤ ᱟᱠᱟᱱᱟ, ᱚᱱᱟᱨᱮ ᱟᱯᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱚᱱᱟ ᱮᱠᱟᱣᱩᱱᱴ ᱫᱚ ᱡᱚᱭᱮᱱᱴ ᱮᱠᱟᱣᱩᱱᱴ ᱠᱟᱱᱟ, ᱧᱩᱛᱩᱢ ᱫᱚ ᱢᱮᱱᱟᱜᱼᱟ ᱢᱟᱥᱟᱝ ᱦᱟᱸᱥᱫᱟ ᱟᱨ ᱥᱨᱤᱢᱚᱛᱤ ᱪᱷᱤᱛᱟ ᱦᱟᱸᱥᱫᱟ᱾ ᱪᱷᱤᱛᱟ ᱦᱟᱸᱥᱫᱟ ᱛᱤᱠᱤᱱ ᱫᱚ ᱢᱟᱥᱟᱝ ᱦᱟᱸᱥᱫᱟ ᱨᱮᱱ ᱵᱟᱹᱦᱩ ᱠᱟᱱᱟ ᱠᱤᱱ᱾ ᱵᱮᱝᱠ ᱚᱯᱷ ᱤᱱᱰᱤᱭᱟ ᱨᱮᱱᱟᱜ ᱮᱠᱟᱣᱩᱱᱴ ᱱᱚᱢᱵᱚᱨ ᱫᱚ ᱦᱩᱭᱩᱜ ᱠᱟᱱᱟ 4508101001001760᱾ IFSC code ᱫᱚ ᱦᱩᱭᱩᱜ ᱠᱟᱱᱟ BKID0004508, branch ᱢᱚᱥᱟᱵᱚᱱᱤ, ᱟᱨ ᱵᱮᱝᱠ ᱧᱩᱛᱩᱢ ᱫᱚ ᱦᱩᱭᱩᱜ ᱠᱟᱱᱟ ᱵᱮᱝᱠ ᱚᱯᱷ ᱤᱱᱰᱤᱭᱟ᱾ ᱥᱠᱨᱤᱱ ᱨᱮ ᱵᱟᱨᱭᱟ ᱱᱚᱢᱵᱚᱨ ᱮᱢᱚᱜᱚᱜ ᱠᱟᱱᱟ, ᱚᱱᱟ ᱱᱚᱢᱵᱚᱨ ᱫᱚ ᱦᱩᱭᱩᱜ ᱠᱟᱱᱟ ᱢᱟᱥᱟᱝ ᱦᱟᱸᱥᱫᱟ ᱨᱤᱱ ᱦᱚᱯᱚᱱ ᱢᱚᱦᱮᱱᱫᱨᱚ ᱦᱟᱸᱥᱫᱟ ᱛᱤᱠᱤᱱᱟᱜ᱾ ᱱᱚᱢᱵᱚᱨ ᱫᱚ ᱦᱩᱭᱩᱜ ᱠᱟᱱᱟ 6205096259᱾ ᱟᱨ ᱢᱤᱫᱴᱟᱝ ᱫᱚᱥᱟᱨ ᱱᱚᱢᱵᱚᱨ ᱫᱚ ᱦᱩᱭᱩᱜ ᱠᱟᱱᱟ 8521 9646485, ᱱᱚᱣᱟ ᱱᱚᱢᱵᱚᱨ ᱨᱮ ᱟᱯᱮ ᱡᱳᱜᱟᱡᱳᱜᱽ ᱯᱮ ᱫᱚᱦᱚ ᱫᱟᱲᱮᱭᱟᱜᱼᱟ᱾ ᱢᱟ ᱛᱚᱵᱮ ᱱᱤᱭᱟᱹ ᱠᱚ ᱢᱮᱱ ᱠᱟᱛᱮ ᱞᱟᱥᱟᱲᱦᱮᱫ ᱜᱚᱰ ᱡᱚᱦᱟᱨ᱾ ᱢᱚᱪᱟᱢ ᱜᱷᱚᱛᱮᱭᱟ, ᱦᱚᱴᱚᱜ ᱮᱢ ᱠᱚᱪᱮᱭᱟ, ᱢᱚᱪᱟᱢ ᱜᱷᱚᱛᱮᱭᱟ, ᱦᱚᱴᱚᱜ ᱮᱢ ᱠᱚᱪᱮᱭᱟ, ᱟᱢᱮᱢ ᱪᱟᱹᱴᱤᱭᱟ, ᱟᱢᱟᱜ ᱪᱟᱹᱴᱤ ᱧᱮᱞᱛᱮ ᱠᱚᱲᱟ ᱠᱚ ᱞᱟᱹᱭᱟ ᱠᱩᱲᱤᱢ ᱠᱷᱟᱹᱴᱤᱭᱟ᱾ ᱟᱢᱟᱜ ᱪᱟᱹᱴᱤ ᱧᱮᱞᱛᱮ ᱠᱚᱲᱟ ᱠᱚ ᱞᱟᱹᱭᱟ᱾